ᱤᱧ ᱢᱚᱱᱮ ᱞᱮᱫᱟ ᱡᱮ ᱢᱤᱫ ᱫᱤᱱ ᱦᱤᱞᱳᱜ ᱜᱟᱹᱰᱤ ᱦᱟᱛᱟᱣ ᱠᱟᱛᱮ ᱵᱟᱡᱟᱨ ᱥᱮᱫ ᱥᱮᱱ ᱠᱟᱛᱮ ᱢᱚᱡᱽ ᱢᱚᱡᱽ ᱠᱩᱲᱤᱧ ᱯᱚᱴᱟᱣ ᱠᱚᱣᱟ᱾ ᱵᱟᱴ ᱦᱩᱫᱤᱥ ᱠᱤᱫᱟᱹᱧ, 200 ᱴᱟᱠᱟ ᱨᱮᱱᱟᱜ ᱡᱤᱭᱳ ᱢᱳᱵᱟᱭᱤᱞ ᱨᱤᱪᱟᱨᱡᱽ ᱠᱟᱛᱮ ᱥᱠᱨᱚᱞ ᱥᱠᱨᱚᱞ ᱛᱮ ᱤᱭᱩᱴᱩᱵᱽ ᱨᱮ ᱨᱚᱜᱟ ᱪᱟᱸᱫᱟ ᱢᱩᱥᱞᱟᱹᱧ ᱧᱮᱞ ᱧᱟᱢ ᱠᱟᱫᱮᱭᱟ᱾ ᱟᱸᱡᱚᱢ ᱠᱟᱢ, 2 ᱴᱟᱠᱟ ᱨᱮᱱᱟᱜ ᱴᱩᱯᱨᱤ ᱦᱚᱨᱚᱜ ᱠᱟᱛᱮ ᱟᱨ ᱚᱱᱟ ᱨᱩᱭᱞᱟᱹ ᱜᱩᱪᱷᱩ ᱫᱚᱦᱚ ᱠᱟᱛᱮ ᱡᱳᱛᱤᱥ ᱫᱚ ᱟᱞᱚᱢ ᱫᱮᱠᱷᱟᱜᱼᱟ᱾ ᱟᱨ ᱱᱚᱰᱮ ᱦᱚᱲ ᱵᱩᱡᱷᱟᱹᱣ ᱞᱟᱹᱜᱤᱫ ᱫᱚ ᱟᱞᱚᱢ᱾ ᱥᱟᱞᱟ ᱟᱢ ᱢᱟ ᱢᱤᱫᱴᱮᱱ ᱢᱩᱥᱞᱟᱹ ᱦᱚᱯᱚᱱ, ᱟᱨ ᱱᱚᱰᱮ ᱦᱚᱲ ᱛᱮ ᱵᱚᱠᱛᱚᱵᱚ ᱮᱢ ᱠᱟᱛᱮ ᱟᱞᱮᱨᱮᱱ ᱢᱟᱱᱣᱟ ᱟᱯᱮ ᱥᱮᱫ ᱟᱯᱱᱟᱨᱮᱢ ᱪᱮᱥᱴᱟᱭᱮᱫᱟ᱾ ᱦᱩᱫᱤᱥ ᱠᱟᱢ, 2 ᱴᱟᱠᱟ ᱨᱮᱱᱟᱜ ᱴᱩᱯᱨᱤ ᱟᱨ 5 ᱴᱟᱠᱟ ᱨᱮᱱᱟᱜ ᱪᱚᱥᱢᱟ ᱦᱚᱨᱚᱜ ᱠᱟᱛᱮ ᱫᱚ ᱡᱳᱛᱤᱥ ᱫᱚ ᱵᱮᱱᱟᱜ ᱫᱚ ᱟᱞᱚᱢ ᱪᱮᱥᱴᱟᱜᱼᱟ᱾ ᱟᱨ ᱚᱸᱰᱮ ᱦᱚᱲ ᱦᱚᱯᱚᱱ ᱫᱚ ᱛᱤᱥ ᱦᱚᱸ ᱵᱟᱠᱚ ᱪᱟᱞᱟᱜᱼᱟ ᱚᱱᱟ ᱢᱩᱥᱞᱟᱹ ᱫᱷᱚᱨᱚᱢ ᱨᱮᱫᱚ᱾ ᱟᱯᱮ ᱞᱮᱠᱟᱱ ᱢᱩᱥᱞᱟᱹ ᱟᱞᱮ ᱰᱷᱮᱠᱟ ᱞᱟᱛᱟᱨ ᱞᱮ ᱫᱚᱦᱚ ᱠᱚᱣᱟ, ᱱᱚᱸᱰᱮ ᱞᱮ ᱫᱚᱦᱚ ᱠᱚᱣᱟ᱾ ᱱᱚᱸᱰᱮ ᱪᱮᱫ ᱮᱢ ᱵᱩᱡᱷᱟᱹᱣ ᱠᱮᱫᱟ? ᱥᱟᱞᱟ ᱫᱚ ᱵᱮᱥᱤ ᱜᱟᱸᱲ ᱵᱟᱠᱚ ᱢᱟᱨᱟᱣ ᱫᱟ ᱵᱟᱝ? ᱚᱠᱟᱨᱮ ᱯᱤᱞᱪᱩ ᱦᱟᱲᱟᱢ, ᱚᱠᱟᱨᱮ ᱯᱤᱞᱪᱩ ᱵᱩᱰᱷᱤ, ᱚᱠᱟᱨᱮ ᱪᱤᱞᱤ ᱞᱮᱠᱤᱱ ᱡᱟᱱᱟᱢ ᱞᱮᱱᱟ, ᱪᱮᱫ ᱠᱷᱟᱹᱛᱤᱨ ᱠᱤᱱ ᱡᱚᱢ ᱞᱮᱫᱟ, ᱪᱮᱫ ᱵᱟᱹᱠᱤᱱ ᱡᱚᱢ ᱞᱮᱫᱟ, ᱟᱢ ᱢᱚᱱᱮ ᱦᱚᱭ ᱟᱞᱮ ᱠᱷᱚᱱ ᱡᱟᱹᱥᱛᱤᱢ ᱵᱟᱲᱟᱭᱟ᱾ ᱟᱯᱮᱨᱮᱱ ᱢᱩᱥᱞᱟᱹ ᱵᱚᱸᱜᱟ ᱯᱩᱡᱟᱹᱣᱟᱭ ᱢᱮ, ᱟᱞᱞᱟ, ᱟᱞᱞᱟ, ᱟᱞᱞᱟ᱾ ᱱᱚᱸᱰᱮ ᱫᱚ ᱟᱞᱮ ᱫᱚ ᱢᱟᱨᱟᱝ ᱵᱩᱨᱩ ᱯᱩᱡᱟᱹ ᱫᱚ ᱵᱟᱞᱮ ᱢᱮᱱ ᱠᱟᱜ ᱢᱮᱭᱟ ᱟᱞᱮᱨᱮᱱ ᱫᱚ, ᱡᱮ ᱚᱱᱮ ᱯᱤᱞᱪᱩ ᱦᱟᱲᱟᱢ ᱯᱤᱞᱪᱩ ᱵᱩᱰᱷᱤ ᱡᱚᱢ ᱠᱟᱛᱮ ᱜᱤᱨᱟᱹ ᱠᱤᱱ ᱦᱟᱛᱟᱣ ᱞᱮᱫᱟ᱾